ᱦᱚᱲ ᱛᱮᱦᱮᱧᱟᱜ ᱱᱤᱭᱟᱹ ᱱᱟᱣᱟ ᱵᱞᱚᱜ ᱨᱮ ᱥᱟᱹᱜᱩᱱ ᱫᱟᱨᱟᱢ᱾ ᱥᱚᱠᱟᱞ ᱥᱚᱠᱟᱞ, ᱟᱨ ᱱᱤᱛ ᱫᱚ ᱵᱟᱡᱟᱣ ᱠᱟᱱᱟ 5ᱴᱟ᱾ 5ᱴᱟ ᱨᱮᱞᱮ, ᱢᱟᱱᱮ ᱤᱧ ᱢᱚᱛᱚᱧ ᱵᱮᱨᱮᱫ ᱟᱠᱟᱱᱟ 5ᱴᱟ ᱨᱮ᱾ ᱟᱫᱚ ᱵᱟᱹᱵᱩ ᱦᱚᱧ ᱵᱮᱨᱮᱫᱮᱭᱟ ᱥᱚᱠᱟᱞ ᱥᱚᱠᱟᱞ ᱜᱮ᱾ ᱟᱨ ᱵᱟᱹᱵᱩ ᱫᱚ ᱠᱟᱹᱢᱤ ᱪᱟᱞᱟᱜᱼᱟ, ᱚᱱᱟ ᱠᱟᱨᱚᱱ ᱛᱮ ᱥᱚᱠᱟᱞ ᱨᱮ ᱵᱮᱨᱮᱫ ᱦᱩᱭᱩᱜ ᱠᱟᱱᱟ, ᱫᱟᱠᱟ ᱩᱛᱩ ᱦᱩᱭᱩᱜᱼᱟ ᱱᱤᱛᱚᱜ ᱥᱚᱠᱟᱞ ᱨᱮ ᱵᱮᱨᱮᱫ ᱠᱟᱛᱮ᱾ ᱧᱮᱞ ᱪᱮᱫ ᱯᱮ᱾ ᱟᱨ ᱩᱱᱠᱤᱱ, ᱩᱱᱤ ᱵᱮᱨᱮᱫ ᱠᱟᱱᱟ, ᱩᱱᱤ ᱫᱚ ᱵᱮᱭᱟᱢᱚᱜ ᱠᱟᱱᱟ᱾ ᱢᱟᱱᱮ ᱫᱤᱱᱟᱹᱢ ᱩᱱᱤᱭᱟᱜ ᱠᱟᱹᱢᱤ ᱫᱚ ᱵᱮᱨᱮᱫ ᱠᱟᱛᱮ ᱥᱮᱛᱟᱜ ᱵᱮᱞᱟᱭ ᱵᱮᱨᱮᱫᱚᱜᱼᱟ ᱟᱨ ᱵᱮᱭᱟᱢᱚᱜᱼᱟ᱾ ᱩᱱᱤᱭᱟᱜ ᱠᱟᱹᱢᱤ ᱫᱚ᱾ ᱦᱟᱹᱱᱤ ᱵᱟᱹᱵᱩ ᱫᱚ ᱦᱟᱱᱟ ᱦᱟᱱᱛᱮ ᱨᱮ ᱡᱟᱹᱯᱤᱫ ᱟᱠᱟᱫ ᱯᱟᱥᱮ ᱨᱮ᱾ ᱵᱟᱹᱵᱩ ᱨᱮ! ᱵᱮᱨᱮᱫᱚᱜ ᱢᱮ ᱵᱮᱴᱟ, ᱵᱮᱨᱮᱫᱚᱜ ᱢᱮ, ᱵᱮᱨᱮᱫᱚᱜ ᱢᱮ᱾ ᱩᱱᱤ ᱫᱚ ᱟᱹᱰᱤ ᱟᱞᱥᱤᱭᱟ ᱜᱤᱫᱽᱨᱟᱹ ᱠᱟᱱᱟᱭ, ᱵᱟᱭ ᱵᱮᱨᱮᱫᱚᱜᱼᱟ᱾ ᱩᱴᱷᱚ, ᱩᱴᱷᱚ᱾ ᱮ, ᱵᱮᱨᱮᱫ ᱮᱱᱟ ᱛᱮᱦᱮᱧ ᱢᱟ ᱨᱚᱲ ᱛᱚᱨᱟ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱢᱮᱱ ᱢᱮᱥᱮ, ᱢᱮᱱ ᱢᱮᱥᱮ, ᱜᱩᱰ ᱢᱚᱨᱱᱤᱝ᱾ ᱢᱟ, ᱨᱚᱲ ᱢᱮ᱾ ᱦᱟᱭ᱾ ᱨᱚᱲ ᱢᱮ᱾ ᱵᱟᱹᱵᱩ, ᱚᱠᱟ ᱠᱟᱱᱟᱢ ᱛᱮ? ᱩᱱᱤ ᱫᱚ ᱟᱨᱦᱚᱸᱭ ᱡᱟᱹᱯᱤᱫ ᱮᱫᱟ, ᱩᱱᱤ ᱵᱟᱭ ᱜᱤᱛᱤᱡ ᱵᱷᱟᱜᱟᱣ ᱠᱟᱱᱟ᱾ ᱩᱱᱤ ᱵᱮᱭᱟᱢᱚᱜ ᱠᱟᱱᱟᱭ ᱥᱚᱠᱟᱞ ᱵᱮᱞᱟ ᱨᱮ, ᱢᱟᱱᱮ ᱫᱤᱱᱟᱹᱢᱮ ᱵᱮᱭᱟᱢᱚᱜᱼᱟ ᱟᱨᱠᱤ, ᱵᱷᱩᱲᱤ ᱵᱟᱲᱟᱜ ᱠᱟᱱ ᱛᱟᱭᱟ ᱚᱱᱟ ᱠᱟᱨᱚᱱ ᱛᱮ᱾ ᱟᱨ ᱥᱚᱸᱜᱮ ᱛᱮ ᱤᱧ ᱦᱚᱸ ᱵᱚᱞᱮ ᱛᱷᱚᱲᱟ ᱛᱷᱚᱲᱟᱧ ᱪᱮᱥᱴᱟᱭᱮᱫᱟ᱾ ᱟᱫᱚ ᱤᱧ ᱫᱚ ᱞᱟᱦᱟᱨᱮᱧ ᱵᱮᱭᱟᱢ ᱮᱱᱟ, ᱮᱴᱟᱜ ᱫᱤᱱ ᱦᱟᱸᱜ ᱧᱮᱞ ᱦᱚᱪᱚ ᱯᱮᱭᱟᱹᱧ ᱪᱮᱫ ᱞᱮᱠᱟᱧ ᱵᱮᱭᱟᱢᱚᱜ ᱠᱟᱱᱟ᱾ ᱤᱧ ᱫᱚ ᱤᱱᱟᱹᱜ ᱟᱸᱴ ᱫᱚ ᱵᱟᱹᱧ ᱫᱟᱲᱮᱭᱟᱜᱼᱟ, ᱛᱟᱦᱚᱸ ᱵᱚᱞᱮ ᱪᱮᱥᱴᱟ ᱦᱩᱭᱩᱜ ᱠᱟᱱᱟ᱾ ᱟᱲᱟᱜ ᱮ ᱟᱹᱨᱩᱵ ᱫᱟ, ᱟᱲᱟᱜ᱾ ᱛᱮᱦᱮᱧ ᱫᱚ ᱵᱳᱢ ᱠᱟᱱᱟ, ᱵᱳᱢ, ᱵᱳᱢ᱾ ᱵᱳᱢ ᱯᱷᱩᱴᱪᱮ, ᱵᱳᱢ᱾ ᱱᱤᱭᱟᱹ ᱫᱚ ᱩᱛᱩ᱾ ᱪᱮᱫ ᱩᱛᱩ? ᱰᱷᱮᱸᱲᱚᱥ, ᱯᱚᱴᱚᱞ, ᱟᱹᱞᱩ᱾ ᱦᱚᱸ, ᱱᱤᱛᱚᱜ 6:30 ᱵᱟᱡᱟᱜ ᱠᱟᱱᱟ᱾ ᱟᱫᱚ ᱱᱤᱛᱚᱜ ᱫᱚ ᱫᱟᱠᱟ ᱫᱚ ᱥᱟᱹᱛ ᱮᱱᱟ, ᱩᱛᱩ ᱦᱚᱸ ᱦᱩᱭᱱᱟ᱾ ᱟᱨ ᱱᱤᱛᱚᱜ ᱫᱚ ᱠᱷᱟᱹᱞᱤ ᱱᱚᱜᱼᱚᱭ ᱟᱲᱟᱜ ᱵᱷᱟᱡᱟ ᱦᱩᱭᱩᱜᱼᱟ᱾ ᱟᱨ ᱯᱟᱴ ᱟᱲᱟᱜ ᱤᱧ ᱵᱷᱟᱡᱟᱭᱟ᱾ ᱢᱟᱱᱮ ᱠᱟᱹᱢᱤ ᱠᱟᱹᱢᱤ ᱛᱮ ᱟᱨ ᱪᱮᱫ ᱦᱚᱸ ᱵᱟᱝ ᱠᱟᱹᱢᱤ ᱦᱩᱭ ᱠᱟᱱᱟ᱾ ᱚᱲᱟᱜ ᱠᱚ ᱡᱚᱜ ᱦᱚᱸ ᱵᱟᱝ ᱦᱩᱭ ᱠᱟᱱᱟ, ᱯᱮ ᱧᱮᱞ ᱦᱚᱪᱚᱭᱮᱫ ᱯᱮᱭᱟ᱾ ᱚᱲᱟᱜ ᱠᱚ ᱡᱚᱜ ᱦᱚᱸ ᱵᱟᱝ ᱦᱩᱭ ᱠᱟᱱᱟ, ᱪᱮᱫ ᱦᱚᱸ ᱵᱟᱝ, ᱱᱚᱱᱛᱮ ᱦᱚᱸ ᱵᱟᱝ ᱡᱚᱜ ᱦᱩᱭ ᱠᱟᱱᱟ, ᱢᱟᱱᱮ ᱠᱟᱹᱢᱤ ᱠᱟᱨᱚᱱ ᱛᱮ ᱰᱟᱭᱱᱤᱝ ᱨᱩᱢ ᱦᱚᱸ ᱵᱟᱝ ᱡᱚᱜ ᱦᱩᱭ ᱠᱟᱱᱟ᱾ ᱢᱟᱱᱮ ᱫᱟᱠᱟ ᱩᱛᱩ ᱜᱮ ᱞᱟᱦᱟᱨᱮ, ᱵᱮᱨᱮᱫ ᱛᱚᱨᱟ ᱞᱟᱦᱟᱨᱮ ᱫᱟᱠᱟ ᱩᱛᱩ ᱦᱩᱭᱩᱜ ᱠᱟᱱᱟ, ᱛᱟᱨᱯᱚᱨᱮ ᱮᱴᱟᱜ ᱠᱟᱹᱢᱤ᱾ ᱟᱨ ᱱᱟᱥᱛᱟ ᱡᱚᱢ ᱦᱚᱸ ᱵᱟᱹᱧ ᱵᱮᱱᱟᱣ ᱠᱟᱜᱼᱟ, ᱱᱤᱭᱟᱹ ᱢᱟ ᱛᱤᱠᱤᱱ ᱡᱚᱢ ᱵᱟᱠᱷᱨᱟ ᱵᱮᱱᱟᱣ ᱦᱩᱭᱩᱜ ᱠᱟᱱ᱾ ᱟᱲᱟᱜ ᱵᱷᱟᱡᱟᱭ ᱦᱩᱭᱩᱜᱼᱟ, ᱛᱷᱚᱲᱟ ᱜᱟᱱ ᱜᱮ ᱟᱲᱟᱜ ᱟᱨᱠᱤ᱾ ᱟᱨ ᱱᱚᱜᱼᱚᱭ ᱦᱚᱞᱚᱝ ᱯᱤᱴᱷᱟᱹᱭ ᱦᱩᱭᱩᱜᱼᱟ, ᱱᱤᱭᱟᱹ ᱫᱚ ᱱᱟᱥᱛᱟ ᱡᱚᱢ ᱵᱟᱠᱷᱨᱟ᱾ ᱛᱷᱚᱲᱟ ᱟᱲᱟᱜ ᱤᱧ ᱵᱷᱟᱡᱟ ᱠᱟᱜ ᱞᱮᱜᱮ᱾ ᱱᱚᱜᱼᱚᱭ ᱦᱚᱞᱚᱝ ᱥᱤᱯᱤ ᱦᱩᱭᱱᱟ, ᱱᱤᱛᱚᱜ ᱫᱚ ᱯᱤᱴᱷᱟᱹ ᱦᱩᱭᱩᱜᱼᱟ᱾ ᱤᱫᱤᱭᱟ ᱯᱤᱴᱷᱟᱹ ᱞᱟᱹᱜᱤᱫ᱾ ᱟᱨ ᱱᱤᱭᱟᱹ ᱟᱲᱟᱜ ᱵᱷᱟᱡᱟ ᱦᱚᱸ ᱦᱩᱭᱩᱜ ᱠᱟᱱᱟ, ᱟᱲᱟᱜ ᱵᱷᱟᱡᱟ ᱦᱚᱸ ᱦᱩᱭ ᱦᱮᱡ ᱠᱟᱱᱟ᱾ ᱦᱩᱭ ᱞᱮᱱ ᱠᱷᱟᱱ ᱜᱤᱧ ᱯᱤᱴᱷᱟᱹᱭᱟ᱾ ᱵᱟᱨᱦᱮ ᱨᱮ ᱥᱮᱸᱜᱮᱞ ᱨᱤᱧ ᱯᱤᱴᱷᱟᱹᱭᱟ, ᱪᱩᱞᱦᱟᱹ ᱨᱮ᱾ ᱨᱟᱱᱫᱷᱩᱱᱤ ᱩᱛᱩ ᱯᱤᱴᱷᱟᱹ᱾ ᱯᱤᱴᱷᱟᱹ ᱦᱩᱭᱩᱜ ᱠᱟᱱᱟ ᱥᱮ ᱥᱴᱟᱭᱤᱞ ᱯᱤᱴᱷᱟᱹ᱾ ᱪᱩᱞᱦᱟᱹ ᱨᱮ ᱵᱟᱝ ᱥᱟᱵᱚᱜ ᱠᱟᱱᱟ᱾ ᱟᱨ ᱦᱩᱲᱩ ᱛᱤᱠᱤ ᱪᱩᱞᱦᱟᱹ ᱠᱟᱱᱟ ᱛᱚ, ᱚᱱᱟ ᱠᱟᱨᱚᱱ ᱛᱮ᱾ ᱛᱚ ᱱᱤᱭᱟᱹ ᱨᱮᱜᱮ ᱥᱮᱸᱜᱮᱞ ᱡᱩᱞ ᱠᱟᱱᱟ᱾ ᱛᱚ ᱱᱤᱭᱟᱹ ᱨᱮᱜᱮ ᱯᱤᱴᱷᱟᱹ ᱦᱩᱭᱩᱜ ᱠᱟᱱᱟ ᱛᱮᱦᱮᱧ ᱫᱚ᱾ ᱱᱚᱜᱼᱚᱭ ᱥᱮᱛᱟᱜ ᱡᱚᱢ ᱵᱟᱠᱷᱨᱟ ᱱᱚᱜᱼᱚᱭ ᱥᱤᱢᱟᱭ ᱵᱮᱱᱟᱣ ᱦᱩᱭᱩᱜ ᱠᱟᱱᱟ᱾ ᱟᱨ ᱱᱚᱜᱼᱚᱭ ᱟᱹᱜᱩ ᱦᱩᱭ ᱠᱟᱱᱟ ᱥᱤᱢᱟᱭ᱾ ᱛᱚ ᱱᱤᱭᱟᱹ ᱵᱮᱱᱟᱣ ᱦᱩᱭᱩᱜᱼᱟ ᱱᱤᱛᱚᱜ ᱫᱚ᱾ ᱮᱢᱱᱤ ᱛᱚᱣᱟ ᱛᱮ ᱟᱨ ᱪᱤᱱᱤ ᱛᱮ ᱤᱱᱟᱹᱜᱮ᱾ ᱟᱨ ᱯᱤᱴᱷᱟᱹ ᱥᱚᱸᱜᱮ ᱡᱚᱢ ᱦᱩᱭᱩᱜᱼᱟ ᱱᱤᱛᱚᱜ ᱚᱱᱟ ᱵᱮᱱᱟᱣ ᱠᱟᱛᱮ᱾ ᱱᱚᱜᱼᱚᱭ ᱵᱟᱵᱟᱭ ᱪᱟᱞᱟᱜ ᱞᱟᱹᱜᱤᱫ ᱠᱟᱹᱢᱤ, ᱟᱫᱚ ᱦᱟᱱᱮ ᱵᱮᱜᱽ ᱛᱟᱭ ᱟᱨ ᱱᱚᱣᱟ ᱪᱮ ᱫᱟᱠᱟ ᱥᱟᱡᱟᱣ ᱦᱩᱭᱱᱟ᱾ ᱚᱱᱟ ᱫᱚ ᱦᱟᱹᱠᱩ ᱩᱛᱩ ᱢᱮᱱᱟᱜᱼᱟ, ᱦᱟᱹᱠᱩ ᱟᱨ ᱟᱹᱞᱩ, ᱯᱚᱴᱚᱞ ᱟᱨ ᱰᱷᱮᱬᱚᱥ, ᱟᱨ ᱱᱚᱣᱟ ᱟᱲᱟᱜ ᱵᱷᱟᱡᱟ ᱟᱨ ᱱᱚᱣᱟ ᱫᱟᱠᱟ᱾ ᱱᱤᱭᱟᱹ ᱱᱤᱛᱚᱜ ᱤᱫᱤ ᱦᱩᱭᱩᱜᱼᱟ, ᱤᱫᱤᱭᱟᱭ ᱟᱨᱠᱤ, ᱟᱫᱚ ᱡᱚᱢ ᱟᱨ ᱱᱟᱦᱟᱜ ᱫᱟᱠᱟ ᱱᱤᱭᱟᱹ ᱛᱷᱚᱲᱟᱧ ᱠᱩᱴᱩᱢ ᱠᱮᱫᱟ᱾ ᱴᱤᱯᱤᱱ ᱛᱟᱭ᱾ ᱟᱫᱚ ᱩᱱᱤ ᱰᱨᱮᱥ ᱱᱟᱭ, ᱪᱟᱞᱟᱜ ᱞᱟᱹᱜᱤᱫ ᱩᱱᱤ᱾ ᱠᱟᱹᱢᱤ ᱪᱟᱞᱟᱜ ᱦᱩᱭᱩᱜᱼᱟ, ᱠᱟᱹᱢᱤ, ᱰᱤᱭᱩᱴᱤ᱾ ᱱᱚᱜᱼᱚᱭ ᱥᱚᱠᱟᱞ ᱵᱮᱞᱟ ᱨᱮᱱᱟᱜ ᱱᱟᱥᱛᱟ᱾ ᱛᱮᱦᱮᱧ ᱫᱚ ᱱᱚᱜᱼᱚᱭ ᱥᱮᱢᱟᱭ ᱵᱮᱱᱟᱣ ᱦᱩᱭ ᱠᱟᱱᱟ ᱟᱨ ᱯᱤᱴᱷᱟᱹ᱾ ᱛᱚ ᱱᱤᱭᱟᱹᱧ ᱡᱚᱢᱟ ᱱᱤᱛᱚᱜ᱾ ᱟᱫᱚ ᱱᱚᱜᱼᱚᱭ ᱥᱮᱢᱟᱭ ᱟᱨ ᱯᱤᱴᱷᱟᱹ ᱡᱚᱢ ᱦᱩᱭᱩᱜ ᱠᱟᱱᱟ᱾ ᱟᱫᱚ ᱚᱱᱟ ᱪᱮᱫ ᱞᱮᱠᱟ ᱥᱤᱵᱤᱞ ᱠᱟᱱᱟ᱾ ᱢᱚᱡᱽ ᱜᱮ ᱥᱤᱵᱤᱞ ᱠᱟᱱᱟ᱾ ᱟᱨ ᱢᱤᱫᱴᱟᱝ ᱫᱤᱫᱤᱢᱩᱱᱤ, ᱩᱱᱤ ᱫᱚ ᱠᱤᱨᱤᱧ ᱟᱹᱜᱩ ᱵᱟᱲᱟᱭᱟ, ᱩᱱᱤ ᱜᱮᱧ ᱠᱩᱞ ᱵᱟᱲᱟᱭᱟ ᱫᱚᱠᱟᱱ᱾ ᱚᱱᱟ ᱠᱟᱨᱚᱱ ᱛᱮ ᱩᱱᱤ ᱫᱚ ᱦᱟᱱᱮ ᱡᱚᱢ ᱫᱚ ᱪᱮᱫ ᱞᱮᱠᱟ ᱥᱤᱵᱤᱞ ᱠᱟᱱᱟ? ᱴᱷᱤᱠ ᱜᱮ᱾ ᱥᱮᱢᱟᱭ ᱡᱚᱢ ᱠᱟᱜ ᱞᱮᱜᱮ ᱞᱤᱧ᱾ ᱱᱚᱜᱼᱚᱭ ᱦᱩᱲᱩᱧ ᱯᱩᱸᱡᱤ ᱠᱮᱫᱟ, ᱛᱚ ᱱᱚᱜᱼᱚᱭ ᱡᱚᱱᱚᱜ ᱱᱤᱭᱟᱹ ᱛᱤᱧ ᱡᱚᱜᱟ᱾ ᱥᱤᱛᱩᱝ ᱠᱟᱱᱟ ᱟᱹᱰᱤ ᱟᱸᱴ ᱨᱮ᱾ ᱛᱚᱧ ᱡᱚᱜ ᱠᱟᱜ ᱞᱮᱜᱮ᱾ ᱱᱤᱛ ᱫᱚ ᱵᱟᱡᱟᱣ ᱠᱟᱱᱟ, ᱢᱟᱱᱮ ᱱᱤᱛᱚᱜ ᱫᱚ ᱵᱟᱡᱟᱣ ᱠᱟᱱᱟ ᱟᱨᱠᱤ ᱛᱤᱱᱟᱹᱜ? 1ᱴᱟ ᱵᱟᱡᱟᱜ ᱠᱟᱱᱟ, ᱢᱟᱱᱮ 12:30 ᱟᱨᱠᱤ᱾ ᱟᱨ ᱱᱤᱛᱚᱜ ᱫᱚ ᱱᱚᱜᱼᱚᱭ ᱫᱟᱠᱟ ᱡᱚᱢ ᱞᱟᱹᱜᱤᱫ, ᱫᱟᱠᱟᱧ ᱡᱚᱢᱟ ᱱᱤᱛᱚᱜ ᱱᱚᱜᱼᱚᱭ᱾ ᱦᱟᱹᱠᱩ ᱩᱛᱩ, ᱚᱱᱟ ᱟᱹᱞᱩ ᱯᱚᱴᱚᱞ ᱟᱨ ᱡᱷᱳᱞ ᱟᱨ ᱢᱮᱱᱟᱜᱼᱟ ᱟᱲᱟᱜ ᱵᱷᱟᱡᱟ᱾ ᱟᱨ ᱵᱟᱹᱵᱩ ᱫᱚ ᱦᱟᱹᱱᱤ ᱜᱤᱛᱤᱡ ᱟᱠᱟᱱᱟ᱾ ᱪᱮᱫ ᱞᱮᱠᱟ ᱜᱤᱛᱤᱡ ᱟᱠᱟᱱᱟ ᱵᱟᱫᱢᱟᱥ᱾ ᱜᱤᱛᱤᱡ ᱟᱠᱟᱱᱟ᱾ ᱟᱫᱚ ᱫᱟᱠᱟᱧ ᱡᱚᱢ ᱞᱟᱹᱜᱤᱫ, ᱫᱟᱠᱟᱧ ᱡᱚᱢ ᱠᱟᱜ ᱞᱮᱜᱮ᱾ ᱥᱚᱠᱟᱞ ᱵᱮᱲᱟ ᱨᱮ ᱫᱟᱠᱟ, ᱱᱤᱛ ᱨᱮ ᱫᱟᱠᱟᱧ ᱡᱚᱢ ᱮᱫᱟ, ᱢᱟᱱᱮ ᱯᱤᱴᱷᱟᱹᱧ ᱡᱚᱢ ᱮᱫᱟ ᱛᱚ, ᱚᱱᱟ ᱠᱟᱨᱚᱱ ᱛᱮ ᱯᱮᱭᱟ ᱯᱤᱴᱷᱟᱹᱧ ᱡᱚᱢ ᱠᱮᱫᱟ᱾ ᱟᱨ ᱞᱟᱡ ᱫᱚ ᱵᱤᱦᱤᱱ ᱛᱤᱧᱟ, ᱟᱨ ᱱᱤᱛᱚᱝ ᱫᱚ ᱚᱱᱟ ᱠᱟᱨᱚᱱ ᱛᱮ ᱫᱮᱨᱤ ᱜᱮ ᱫᱟᱠᱟᱧ ᱡᱚᱢ ᱮᱫᱟ᱾ ᱵᱟᱝ ᱨᱮᱸᱜᱮᱡ ᱤᱫᱤᱧ ᱠᱟᱱ ᱛᱟᱦᱮᱱᱟ ᱮᱱ ᱜᱷᱟᱹᱲᱤᱡ ᱫᱚ᱾ ᱮᱱ ᱜᱷᱟᱹᱲᱤᱡ ᱫᱩᱲᱩᱵ ᱠᱟᱱ ᱛᱟᱦᱮᱱᱟ, ᱢᱳᱵᱟᱭᱤᱞ ᱤᱧ ᱧᱮᱞ ᱠᱟᱱ ᱛᱟᱦᱮᱱᱟ᱾ ᱫᱟᱠᱟᱧ ᱡᱚᱢ ᱠᱟᱜ ᱞᱮᱜᱮ, ᱴᱷᱤᱠ ᱜᱮᱭᱟ, ᱫᱟᱠᱟᱧ ᱡᱚᱢ ᱠᱟᱜ ᱞᱮᱜᱮ᱾ ᱱᱚᱜᱼᱚᱭ ᱧᱮᱞᱮ ᱯᱮ, ᱤᱧ ᱨᱮᱱ ᱥᱚᱱᱟ ᱵᱟᱹᱵᱩᱭ ᱵᱮᱨᱮᱫ ᱮᱱᱟ ᱜᱤᱛᱤᱡ ᱠᱷᱚᱡ᱾ ᱮ ᱵᱟᱹᱵᱩᱭ ᱵᱮᱨᱮᱫ ᱮᱱᱟ᱾ ᱚᱱᱠᱟᱭ ᱢᱮᱥᱮ ᱦᱟᱭ᱾ ᱚᱱᱠᱟᱭ ᱢᱮ᱾ ᱦᱟᱭ, ᱜᱷᱩᱢ ᱛᱷᱮᱠᱮ ᱩᱴᱷᱮ, ᱦᱟᱭ᱾ ᱫᱮᱠᱷᱤ, ᱫᱮᱠᱷᱤ ᱢᱩᱠᱷᱠᱷᱟᱱᱴᱟ᱾ ᱚᱱᱮᱠᱠᱷᱚᱱ ᱫᱷᱚᱨᱮ ᱜᱷᱩᱢᱟᱞᱳ, ᱮᱱᱟᱱ ᱨᱮ ᱜᱤᱛᱤᱡ ᱟᱠᱟᱱᱟ ᱵᱮᱴᱟ᱾ ᱦᱤᱡᱩᱜ ᱢᱮ᱾ ᱟᱭ᱾ ᱦᱮᱸ ᱜᱚ ᱛᱤᱧ᱾ ᱧᱮᱞᱮ ᱯᱮ ᱤᱧ ᱨᱮᱱ ᱥᱚᱱᱟ ᱵᱮᱴᱟ, ᱟᱨ ᱤᱧ ᱫᱚ ᱩᱱᱤ ᱡᱟᱹᱯᱤᱫ ᱠᱟᱜ ᱛᱟᱦᱮᱱᱟ, ᱤᱱᱟᱹ ᱯᱷᱟᱸᱠ ᱫᱟᱠᱟ ᱡᱚᱢ ᱵᱟᱲᱟ ᱠᱟᱛᱮ ᱟᱨᱠᱤ ᱵᱟᱨᱭᱟ ᱜᱟᱱ ᱨᱤᱞᱥ ᱤᱧ ᱠᱚᱨᱟᱣ ᱠᱮᱫᱟ, ᱠᱚᱢᱮᱰᱤ ᱵᱷᱤᱰᱤᱭᱳ ᱟᱨᱠᱤ, ᱥᱚᱨᱴ᱾ ᱟᱨ ᱱᱩᱭ ᱫᱚ ᱱᱤᱛᱚᱜ ᱡᱟᱹᱯᱤᱫ ᱠᱟᱜ ᱛᱟᱦᱮᱱᱟ, ᱱᱤᱛᱚᱜ ᱵᱮᱨᱮᱫ ᱮᱱᱟ, ᱱᱤᱛᱚᱜ ᱫᱟᱠᱟᱧ ᱡᱚᱢ ᱦᱚᱪᱚᱭᱮᱭᱟ᱾ ᱦᱮᱸ ᱵᱮᱴᱟ, ᱵᱷᱟᱛ ᱠᱷᱟᱵᱤ? ᱵᱷᱟᱛ ᱠᱷᱟᱵᱤ? ᱵᱷᱟᱛ ᱠᱷᱟᱵᱤ? ᱚ, ᱫᱟᱠᱟᱭ ᱡᱚᱢᱟ, ᱴᱷᱤᱠ ᱜᱮᱭᱟ, ᱛᱟᱦᱞᱮ ᱫᱟᱠᱟᱧ ᱡᱚᱢ ᱦᱚᱪᱚ ᱠᱟᱜ ᱞᱮᱜᱮ, ᱦᱮᱸ᱾ ᱤᱧ ᱨᱮᱱ ᱵᱟᱹᱵᱩ ᱫᱟᱠᱟᱭ ᱡᱚᱢ ᱮᱫᱟ, ᱧᱮᱞᱮ ᱯᱮ᱾ ᱵᱟᱹᱵᱩ, ᱠᱚᱭᱚᱜ ᱢᱮ ᱱᱚᱛᱮ᱾ ᱪᱮᱫ ᱩᱛᱩ ᱡᱚᱢ ᱮᱫᱟ ᱵᱮᱴᱟ? কি তরকারি খাচ্ছিস? ᱟᱨᱮ, ᱵᱚᱞ᱾ ᱨᱟᱸᱜᱟᱣ ᱛᱮ ᱨᱚᱲ ᱢᱮ, ᱨᱟᱸᱜᱟᱣ ᱛᱮ᱾ ᱱᱚᱱᱛᱮ ᱠᱚᱭᱚᱜ ᱠᱟᱛᱮ, ᱱᱚᱱᱛᱮ ᱠᱚᱭᱚᱜ ᱠᱟᱛᱮ ᱨᱚᱲ ᱢᱮ᱾ ᱪᱮᱫ ᱮᱢ ᱡᱚᱢ ᱮᱫᱟ? ᱪᱮᱫ ᱩᱛᱩ? ᱟᱲᱟᱜ ᱵᱷᱟᱡᱟ ᱟᱨ ᱪᱮᱫ ᱩᱛᱩ? ᱟᱭᱟᱜ ᱵᱷᱟᱡᱟ ᱟᱨ ᱫᱟᱠᱟᱢ ᱡᱚᱢ ᱫᱟ? ᱢᱟ ᱡᱚᱢ ᱢᱮ, ᱦᱮᱸ? ᱫᱟᱜ ᱟᱡ ᱛᱮᱜᱮ ᱡᱚᱢᱮ ᱪᱮᱫ ᱠᱟᱜᱼᱟ, ᱦᱚᱸᱜᱼᱚᱭ ᱛᱟᱭ ᱫᱟᱜ, ᱚᱱᱟ ᱡᱚᱢᱟ᱾ ᱠᱚᱭᱚᱜ ᱞᱮᱢ, ᱠᱚᱭᱚᱜ ᱞᱮᱢ᱾ ᱫᱟᱠᱟ ᱡᱚᱢ ᱦᱩᱭᱱᱟ ᱱᱤᱛᱚᱜ ᱜᱮ᱾ ᱡᱚᱢ ᱠᱟᱛᱮ ᱱᱤᱛᱚᱜ ᱫᱚ ᱜᱤᱛᱤᱡᱚᱜ ᱦᱩᱭᱩᱜᱼᱟ᱾ ᱥᱚᱠᱟᱞ ᱥᱚᱠᱟᱞ ᱜᱮ ᱫᱩᱫᱲᱩᱢ ᱠᱟᱱᱟ ᱮᱱᱠᱤᱱ᱾ ᱵᱟᱹᱵᱩ ᱨᱮ, ᱵᱟᱹᱵᱩ᱾ Good night. ᱵᱚᱞ᱾ ᱵᱚᱞ, ᱜᱩᱰ ᱱᱟᱭᱤᱴ, ᱴᱟᱴᱟ᱾ ᱡᱳᱨᱮ ᱵᱚᱞ᱾ Good night. ᱦᱮᱸ, ᱴᱟᱴᱟ᱾ ᱵᱚᱞ, ᱴᱟᱴᱟ ᱢᱮ᱾ ᱴᱟᱴᱟ᱾ ᱦᱮᱸ, ᱴᱟᱴᱟ᱾ ᱦᱟᱛ ᱫᱮᱠᱷᱟ ᱢᱮ᱾ ᱴᱟᱴᱟ, ᱴᱟᱴᱟ᱾ ᱦᱮᱸ, ᱴᱟᱴᱟ᱾ ᱵᱟᱹᱵᱩᱭ ᱴᱟᱴᱟ ᱠᱮᱫᱟ, ᱜᱩᱰ ᱱᱟᱭᱤᱴ, ᱡᱟᱹᱯᱤᱫᱟᱭ᱾ ᱟᱨ ᱡᱟᱹᱯᱤᱫᱟᱞᱮ ᱡᱚᱛᱚ ᱦᱚᱲ ᱜᱮ ᱱᱤᱛᱚᱜ ᱫᱚ᱾ ᱤᱱᱟᱹ ᱢᱮᱱ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱛᱚᱵᱮ ᱴᱟᱴᱟ, ᱵᱟᱭ ᱵᱟᱭ, ᱜᱩᱰ ᱱᱟᱭᱤᱴ᱾ ᱟᱨ ᱡᱚᱛᱚ ᱦᱚᱲ ᱢᱚᱡᱽ ᱛᱮ ᱛᱟᱦᱮᱱ ᱛᱟᱵᱚᱱ ᱯᱮ᱾ ᱜᱚᱜᱚ, ᱵᱟᱵᱟ, ᱵᱚᱭᱦᱟ, ᱢᱤᱥᱨᱟ ᱠᱚ ᱡᱚᱛᱚ ᱦᱚᱲ ᱢᱚᱡᱽ ᱛᱮ ᱛᱟᱦᱮᱱ ᱛᱟᱵᱚᱱ ᱯᱮ᱾